ᱟᱹᱰᱤ ᱦᱚᱲ ᱫᱚ ᱯᱟᱞᱮᱱ ᱱᱚᱣᱟ ᱞᱩᱜᱩᱵᱩᱨᱩ ᱨᱮᱭᱟᱜ ᱤᱛᱤᱦᱟᱥ ᱥᱮ ᱱᱟᱜᱟᱢ ᱫᱚ ᱵᱟᱝᱠᱚ ᱵᱟᱲᱟᱭ ᱠᱟᱱᱟ᱾ ᱟᱫᱚ ᱤᱧ ᱥᱳᱥᱟᱞ ᱢᱤᱰᱤᱭᱟ ᱠᱚᱨᱮ ᱠᱚ ᱠᱩᱞᱤᱭᱤᱧᱟ ᱡᱮ ᱞᱩᱜᱩ ᱵᱟᱵᱟ ᱞᱩᱜᱩ ᱟᱭᱳ ᱫᱚ ᱢᱟᱹᱱᱢᱤ ᱠᱤᱱ ᱛᱟᱦᱮᱸᱭᱟ ᱥᱮ ᱵᱚᱸᱜᱟ ᱵᱩᱨᱩ? ᱟᱹᱰᱤ ᱠᱚ ᱠᱩᱞᱤᱭᱤᱧᱟ᱾ ᱟᱫᱚᱧ ᱢᱮᱛᱟ ᱠᱚᱣᱟ, ᱦᱮᱸᱫᱟ ᱵᱷᱟᱹᱭ ᱪᱮ ᱦᱮᱸᱫᱟ ᱵᱚᱠᱚᱧ, ᱢᱟᱹᱱᱢᱤ ᱡᱩᱫᱤ ᱨᱩᱢᱩᱜ ᱠᱟᱱᱟᱭ, ᱩᱱ ᱡᱚᱠᱷᱚᱡ ᱮᱢ ᱠᱩᱞᱤᱭᱤᱧᱟ, ᱩᱱ ᱡᱚᱠᱷᱚᱡ ᱫᱚ ᱪᱮᱫ ᱤᱧ ᱢᱮᱱᱟ, ᱱᱩᱭ ᱫᱚ ᱵᱚᱸᱜᱟ ᱠᱟᱱᱟᱭ ᱪᱮ ᱢᱟᱹᱱᱢᱤ ᱠᱟᱱᱟᱭ? ᱨᱩᱢᱩᱜ ᱵᱮᱲᱟ ᱨᱮᱢ ᱠᱩᱞᱤᱭᱤᱧ ᱠᱟᱱᱟ, ᱩᱱ ᱡᱚᱠᱷᱚᱡ ᱫᱚ ᱩᱱᱤᱭᱟᱜ ᱵᱟᱨᱭᱟ ᱨᱩᱯ ᱛᱟᱭ᱾ ᱱᱚᱰᱮ ᱡᱩᱫᱤᱧ ᱢᱮᱱᱟ ᱢᱟᱹᱱᱢᱤ ᱠᱟᱱᱟᱭ, ᱢᱮᱱᱠᱷᱟᱱ ᱩᱱᱤ ᱢᱟ ᱨᱩᱢᱩᱜ ᱠᱟᱱ ᱫᱚ, ᱱᱩᱭ ᱵᱚᱸᱜᱟ ᱚᱸᱰᱮ ᱦᱮᱡ ᱟᱠᱟᱱᱟᱭ, ᱵᱚᱸᱜᱟ ᱠᱟᱱᱟᱭ᱾ ᱟᱯᱮ ᱵᱟᱯᱮ ᱯᱟᱹᱛᱭᱟᱹᱜᱼᱟ ᱱᱚᱣᱟ ᱫᱷᱚᱨᱚᱢ ᱟᱠᱷᱲᱟ ᱨᱮ ᱛᱮᱦᱮᱧ ᱤᱧ ᱢᱮᱛᱟᱯᱮ ᱠᱟᱱᱟ, ᱱᱚᱰᱮ ᱞᱩᱜᱩ ᱵᱟᱵᱟ, ᱞᱩᱜᱩ ᱟᱭᱳ ᱦᱚᱸ ᱡᱤᱣᱤᱫ ᱨᱮ ᱢᱮᱱᱟᱜ ᱠᱤᱱᱟ᱾ ᱵᱷᱚᱜᱽᱞᱟ ᱥᱚᱨᱮᱱ ᱚᱱᱚᱞᱤᱭᱟᱹ ᱧᱩᱛᱩᱢ ᱯᱮ ᱟᱸᱡᱚᱢ ᱟᱠᱟᱫ ᱜᱮᱭᱟ ᱯᱟᱞᱮ ᱫᱚ᱾ ᱩᱱᱤ ᱠᱚᱲᱟ ᱜᱤᱫᱽᱨᱟᱹ BIT ᱢᱮᱥᱟ ᱨᱮ ᱯᱟᱲᱦᱟᱜ ᱠᱟᱱ ᱛᱟᱦᱮᱸᱫ, ᱵᱟᱭ ᱯᱟᱹᱛᱭᱟᱹᱣ ᱠᱚ ᱛᱟᱦᱮᱸᱫ ᱵᱚᱸᱜᱟ ᱵᱩᱨᱩ᱾ ᱛᱮᱦᱮᱧ ᱦᱟᱱᱠᱤᱱ ᱟᱹᱞᱤᱧ ᱥᱟᱞᱟᱜ ᱜᱚᱡᱮᱱ ᱠᱤᱥᱠᱩ ᱜᱚᱢᱠᱮ ᱛᱟᱹᱠᱤᱱ ᱠᱤᱱ ᱦᱮᱡ ᱟᱠᱟᱱᱟ᱾ ᱟᱞᱮ ᱯᱷᱮᱢᱤᱞᱤ ᱥᱟᱶ ᱛᱮᱞᱮ ᱦᱮᱡ ᱮᱱᱟ ᱟᱨ ᱟᱹᱞᱤᱧ ᱞᱤᱧ ᱢᱮᱛᱟ ᱠᱚ ᱠᱟᱱᱟ ᱡᱮ ᱵᱚᱸᱜᱟ ᱱᱟᱦᱟᱜ ᱯᱮ ᱧᱮᱞ ᱧᱟᱢᱮᱭᱟ᱾ ᱟᱯᱮ ᱯᱟᱹᱛᱭᱟᱹᱣ ᱟᱨ ᱵᱟᱯᱮ ᱯᱟᱹᱛᱭᱟᱹᱣ, 24 ᱜᱷᱚᱱᱴᱟ ᱨᱮ ᱵᱚᱸᱜᱟ ᱥᱟᱞᱟᱜ ᱧᱟᱯᱟᱢ ᱦᱩᱭᱩᱜᱼᱟ᱾ ᱛᱮᱦᱮᱧ ᱱᱚᱣᱟ ᱫᱷᱚᱨᱚᱢ ᱜᱟᱲ ᱨᱤᱧ ᱞᱟᱹᱭ ᱟᱯᱮ ᱠᱟᱱᱟ᱾ ᱫᱚᱥᱟᱨ ᱦᱤᱞᱳᱜ ᱥᱤᱧ ᱪᱟᱸᱫᱚ 10 ᱯᱩᱭᱥᱟᱹ ᱜᱟᱱᱮ ᱨᱟᱠᱟᱵ ᱟᱠᱟᱱᱟ᱾ ᱱᱚᱣᱟ ᱡᱟᱦᱟᱸ ᱥᱤᱛᱟᱹ ᱱᱟᱞᱟ ᱡᱚᱨᱚᱜ ᱠᱟᱱᱟ, ᱡᱟᱦᱟᱸ ᱫᱷᱟᱨ ᱡᱟᱦᱟᱸ ᱡᱚᱨᱚᱜ ᱠᱟᱱᱟ, ᱮᱠᱞᱟ ᱜᱮ ᱢᱤᱫᱴᱤᱡ ᱠᱩᱲᱤ ᱦᱚᱯᱚᱱ ᱟᱞᱛᱟ ᱯᱟᱹᱲᱞᱟᱹᱠ ᱥᱟᱹᱲᱤ ᱛᱮ ᱨᱩᱢᱩᱜ ᱠᱟᱱᱟᱭ ᱫᱚᱢ ᱠᱟᱛᱮ, ᱪᱤᱞᱤ ᱦᱚᱲ ᱦᱚᱸ ᱵᱟᱹᱪᱩᱜ ᱠᱚᱣᱟ᱾ ᱫᱚᱢᱮ ᱨᱩᱢᱩᱜ ᱠᱟᱱᱟᱭ᱾ ᱤᱧ ᱰᱨᱟᱭᱵᱷᱟᱨ ᱤᱧ ᱢᱮᱛᱟᱭ ᱠᱟᱱᱟ, ᱵᱷᱚᱜᱽᱞᱟ ᱥᱚᱨᱮᱱ ᱡᱟᱦᱟᱸ ᱛᱤᱱᱟᱹᱜ ᱜᱮ ᱛᱤᱨᱞᱟᱹ ᱠᱚ ᱛᱟᱦᱮᱸ ᱠᱟᱱᱟ, ᱟᱨᱤᱧ ᱢᱮᱛᱟ ᱠᱚ ᱠᱟᱱᱟ, ᱱᱩᱠᱤᱱ ᱡᱟᱦᱟᱸᱭ ᱠᱤᱥᱠᱩ ᱱᱟᱭᱠᱮ ᱵᱟᱵᱟ, ᱩᱱᱠᱤᱱ ᱣᱟᱭᱤᱯ ᱤᱧ ᱢᱮᱛᱟ ᱠᱤᱱ ᱠᱟᱱᱟ ᱡᱮ ᱟᱹᱵᱤᱱ ᱫᱚ ᱱᱟᱭᱠᱮ ᱟᱭᱳ ᱠᱟᱱᱟ ᱵᱤᱱ, ᱵᱚᱸᱜᱟ ᱵᱩᱨᱩ ᱛᱩᱞᱩᱡ ᱦᱚᱲ ᱠᱟᱱᱟ ᱵᱤᱱ, ᱫᱩ ᱟᱯᱮ ᱛᱤᱨᱞᱟᱹ ᱠᱚ ᱪᱟᱞᱟᱜ ᱯᱮ, ᱢᱟ ᱱᱟᱦᱟᱜ ᱩᱱᱤ ᱠᱩᱞᱤᱭᱮ ᱯᱮ᱾ ᱡᱚᱠᱷᱚᱱ ᱠᱚ ᱠᱩᱞᱤᱭᱮ ᱠᱟᱱᱟ, ᱩᱱᱤ ᱥᱟᱞᱟᱜ ᱡᱚᱠᱷᱚᱱ ᱠᱚ ᱠᱚᱯᱚᱭᱚᱜ ᱠᱟᱱᱟ, ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ᱾ ᱵᱷᱚᱜᱽᱞᱟ ᱥᱚᱨᱮᱱᱤᱡ ᱩᱱᱤ ᱠᱚᱲᱟ ᱜᱤᱫᱽᱨᱟᱹ ᱡᱚᱠᱷᱚᱱ ᱯᱷᱳᱴᱳᱭ ᱨᱟᱠᱟᱵᱮᱜᱼᱟ, ᱢᱟᱹᱱᱢᱤᱭᱟᱜ ᱯᱷᱳᱴᱳ ᱨᱟᱠᱟᱵ ᱮᱱᱟ, ᱢᱮᱱᱠᱷᱟᱱ ᱩᱱᱤ ᱨᱩᱢᱩᱜ ᱚᱱᱟ ᱯᱷᱳᱴᱳ ᱫᱚ ᱵᱟᱭ ᱨᱟᱠᱟᱵ ᱞᱮᱱᱟ᱾ ᱱᱚᱣᱟ ᱜᱮ ᱠᱟᱱᱟ ᱞᱩᱜᱩ ᱵᱩᱨᱩ ᱫᱚ᱾ ᱱᱚᱰᱮ ᱜᱮ ᱫᱚᱨᱵᱟᱨ ᱪᱟᱹᱴᱟᱹᱱᱤ ᱫᱚ᱾ ᱟᱨ ᱱᱚᱣᱟ ᱞᱩᱜᱩᱵᱩᱨᱩ ᱨᱮᱭᱟᱜ ᱱᱟᱜᱟᱢ ᱫᱚ ᱛᱟᱢ ᱮᱦᱚᱵ ᱮᱱᱟ ᱟᱢᱟᱜ ᱜᱷᱟᱱᱴᱟ ᱵᱟᱲᱤ ᱠᱷᱚᱱ, ᱯᱮᱴᱮᱨᱣᱟᱲ ᱠᱷᱚᱱ, ᱥᱚᱨᱤ, ᱯᱮᱴᱮᱨᱣᱟᱲ ᱡᱟᱦᱟᱸ ᱠᱚ ᱢᱮᱱᱮᱜᱼᱟ, ᱯᱮᱴᱮᱨ ᱵᱟᱲᱮ ᱠᱷᱚᱱ ᱛᱟᱢ ᱱᱟᱜᱟᱢ ᱮᱦᱚᱵ ᱮᱱᱟ᱾ ᱱᱚᱣᱟ ᱱᱟᱜᱟᱢ ᱡᱟᱦᱟᱸᱭ ᱠᱚ ᱢᱮᱱᱟ ᱡᱮ ᱞᱩᱜᱩᱵᱩᱨᱩ ᱫᱚ ᱢᱤᱪᱷᱟᱹ ᱜᱮᱭᱟ, ᱩᱱᱠᱩ ᱫᱚ ᱞᱩᱜᱩᱵᱩᱨᱩ ᱦᱮᱡ ᱠᱟᱛᱮ ᱵᱟᱲᱟᱭ ᱞᱟᱹᱠᱛᱤ ᱠᱟᱱᱟ᱾ ᱱᱤᱛᱚᱜ ᱦᱚᱸ ᱡᱟᱦᱟᱸᱭ ᱱᱟᱭᱠᱮ ᱵᱟᱭ ᱛᱟᱦᱮᱸ ᱠᱟᱱᱟ, ᱩᱱᱠᱤᱱᱟᱜ ᱟᱭᱳᱣᱟᱜ ᱢᱟᱢᱚ ᱚᱲᱟᱜ ᱟᱨ ᱟᱹᱞᱤᱧ ᱟᱭᱳᱣᱟᱜ ᱢᱟᱢᱚ ᱚᱲᱟᱜ ᱫᱚ ᱢᱤᱫ ᱜᱮ ᱚᱲᱟᱜ ᱨᱮ, ᱵᱟᱸᱠᱩ ᱟᱹᱛᱩ ᱨᱮ ᱡᱟᱦᱟᱸᱭ ᱠᱤᱥᱟᱱ ᱢᱩᱨᱢᱩ ᱠᱤᱱ ᱛᱟᱦᱮᱸ ᱠᱟᱱᱟ, ᱱᱟᱭᱠᱮ ᱵᱟᱵᱟ ᱚᱲᱟᱜ ᱱᱤᱛᱚᱜ ᱦᱚᱸ ᱢᱮᱱᱟᱜᱼᱟ᱾ ᱟᱯᱮ ᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱵᱮᱝᱜᱚᱞ ᱠᱷᱚᱱ ᱠᱷᱟᱥ ᱠᱟᱛᱮ ᱡᱟᱦᱟᱸᱭ ᱠᱚ ᱯᱮ ᱦᱮᱡ ᱟᱠᱟᱱᱟ, ᱩᱱᱠᱤᱱ ᱴᱷᱮᱱ ᱱᱤᱛᱚᱜ ᱦᱚᱸ ᱢᱮᱱᱟᱜᱼᱟ, ᱩᱱᱠᱤᱱᱟᱜ ᱚᱲᱟᱜ ᱨᱮ ᱵᱚᱸᱜᱟ ᱵᱩᱨᱩᱣᱟᱜ ᱥᱟᱯᱟᱵ᱾ ᱡᱚᱠᱷᱚᱱ ᱵᱤᱨᱫᱤ ᱢᱟᱹᱡᱷᱤ ᱛᱟᱹᱠᱤᱱ ᱞᱤᱧ ᱟᱹᱜᱩ ᱠᱮᱫ ᱠᱤᱱᱟ ᱟᱥᱟᱢ ᱠᱷᱚᱱ, ᱚᱱᱟ ᱥᱟᱯᱟᱵ ᱧᱮᱞ ᱠᱟᱛᱮ ᱠᱤᱱ ᱦᱟᱦᱟᱲᱟᱭᱮᱱᱟ ᱟᱨ ᱠᱤᱱ ᱢᱮᱱᱮᱜᱼᱟ, ᱟᱹᱞᱤᱧ ᱢᱟ ᱩᱱᱟᱹᱜ, ᱡᱮᱦᱮᱛᱩ ᱥᱯᱤᱠᱟᱨ ᱠᱤᱱ ᱛᱟᱦᱮᱸ ᱠᱟᱱᱟ ᱟᱥᱟᱢ ᱮᱥᱮᱢᱵᱞᱤ ᱨᱮ, ᱨᱟᱡᱽᱡᱚ ᱥᱚᱵᱷᱟ ᱢᱮᱢᱵᱟᱨ ᱠᱤᱱ ᱛᱟᱦᱮᱸ ᱠᱟᱱᱟ, ᱮᱢᱯᱤ ᱠᱤᱱ ᱛᱟᱦᱮᱸ ᱠᱟᱱᱟ, ᱡᱟᱦᱟᱸᱭ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱯᱨᱮᱥᱤᱰᱮᱱᱴ, ᱟᱨ ᱢᱚᱱᱛᱨᱤ ᱠᱤᱱ ᱛᱟᱦᱮᱸ ᱠᱟᱱᱟ, ᱩᱱᱟᱹᱜ ᱩᱱᱟᱹᱜ ᱢᱤᱭᱩᱡᱤᱭᱟᱢ ᱠᱤᱱ ᱫᱟᱬᱟ ᱟᱠᱟᱫᱼᱟ, ᱵᱚᱸᱜᱟ ᱵᱩᱨᱩᱣᱟᱜ ᱡᱟᱦᱟᱸ ᱥᱟᱯᱟᱵ, ᱡᱟᱦᱟᱸ ᱠᱟᱹᱯᱤ, ᱛᱟᱨᱣᱟᱲᱮ, ᱵᱟᱹᱨᱪᱷᱤ, ᱟᱨᱦᱚᱸ ᱮᱢᱟᱱ ᱛᱮᱢᱟᱱ ᱥᱟᱯᱟᱵ ᱱᱤᱛᱚᱜ ᱱᱟᱭᱠᱮ ᱚᱲᱟᱜ ᱨᱮ ᱢᱮᱱᱟᱜᱼᱟ᱾ ᱢᱮᱱᱮᱫᱼᱟ ᱠᱤᱱ ᱠᱚᱢ ᱥᱮ ᱠᱚᱢ ᱚᱱᱟ ᱫᱚ 6000 ᱥᱮ 8000 ᱥᱮᱨᱢᱟ ᱨᱮᱱᱟᱜ ᱠᱟᱱᱟ᱾ ᱱᱚᱣᱟ ᱠᱟᱱᱟ᱾ ᱱᱤᱛᱚᱜ ᱦᱚᱸ ᱱᱚᱰᱮ ᱠᱷᱚᱱ ᱯᱮ ᱫᱟᱬᱟᱭ ᱠᱷᱟᱡ, ᱡᱟᱦᱟᱸ ᱚᱱᱟ ᱪᱮᱫ ᱞᱮᱠᱟ ᱥᱟᱜᱟᱫ ᱪᱟᱣᱞᱮ ᱚᱠᱟ ᱞᱮᱠᱟ ᱠᱚ ᱦᱩᱲᱩᱝ ᱞᱟᱜᱼᱟ, ᱚᱱᱟ ᱴᱟᱺᱰᱤ ᱱᱤᱛᱚᱜ ᱦᱚᱸ ᱢᱮᱱᱟᱜ ᱜᱮᱭᱟ᱾ ᱟᱫᱚ ᱞᱩᱜᱩ ᱵᱩᱨᱩ ᱯᱮ ᱫᱟᱬᱟᱱ ᱠᱷᱟᱡ, ᱩᱱᱠᱤᱱ ᱫᱟᱫᱟ ᱦᱚᱲ ᱡᱟᱦᱟᱸᱭ ᱱᱟᱭᱠᱮ ᱠᱤᱱ ᱢᱮᱱ ᱛᱟᱦᱮᱸᱫ, ᱡᱟᱦᱟᱸ ᱛᱤᱥ ᱜᱮᱯᱮ ᱦᱤᱡᱩᱜᱼᱟ, ᱠᱩᱱᱟᱹᱢᱤ ᱢᱟᱲᱟᱝ ᱨᱮ ᱦᱤᱡᱩᱜ ᱯᱮ, ᱯᱩᱨᱟᱹ ᱞᱩᱜᱩ ᱵᱩᱨᱩ ᱫᱟᱬᱟᱭ ᱯᱮ, ᱚᱠᱟ ᱥᱮᱫ ᱫᱚ ᱛᱚᱣᱟ ᱯᱩᱠᱷᱨᱤ ᱢᱮᱱᱟᱜᱼᱟ, ᱚᱠᱟ ᱥᱮᱫ ᱫᱚ ᱠᱤᱭᱟᱹ ᱡᱷᱟᱨᱱᱟ ᱢᱮᱱᱟᱜᱼᱟ, ᱚᱠᱟ ᱥᱮᱫ ᱫᱚ ᱜᱷᱟᱱᱴᱟ ᱵᱟᱲᱮ ᱢᱮᱱᱟᱜᱼᱟ, ᱱᱚᱣᱟ ᱵᱟᱢ ᱩᱫᱩᱜ ᱫᱟᱲᱮᱭᱟᱜ ᱠᱷᱟᱡ ᱫᱚ ᱱᱟᱜᱟᱢ ᱵᱟᱢ ᱵᱩᱡᱷᱟᱹᱣ ᱫᱟᱲᱮᱭᱟᱜᱼᱟ᱾ ᱱᱚᱣᱟ ᱞᱩᱜᱩ ᱵᱩᱨᱩ ᱠᱷᱚᱱ ᱜᱮ ᱥᱚᱦᱨᱟᱭ ᱨᱮᱭᱟᱜ ᱦᱚᱸ ᱤᱛᱤᱦᱟᱥ ᱢᱮᱱᱟᱜᱼᱟ᱾ ᱱᱚᱰᱮ ᱠᱷᱚᱱ ᱚᱱᱟ ᱨᱮᱭᱟᱜ ᱱᱟᱜᱟᱢ ᱢᱮᱱᱟᱜᱼᱟ᱾ ᱟᱫᱚ ᱚᱱᱛᱮ ᱫᱚ ᱵᱟᱹᱧ ᱪᱟᱞᱟᱜ ᱠᱟᱱᱟ, ᱤᱧ ᱫᱩᱧ ᱪᱟᱞᱟᱜ ᱠᱟᱱᱟ ᱱᱚᱣᱟ ᱟᱵᱚ ᱵᱚ ᱵᱟᱠᱷᱮᱲ ᱠᱚᱨᱮ ᱠᱚ ᱢᱮᱱᱟ ᱢᱚᱬᱮ ᱵᱚᱸᱜᱟ ᱢᱚᱬᱮ ᱵᱩᱨᱩ, ᱚᱱᱟ ᱯᱮᱭᱟ ᱵᱩᱨᱩ ᱵᱷᱤᱛᱤᱨ ᱨᱮ ᱢᱟᱨᱟᱝ ᱵᱩᱨᱩ, ᱞᱩᱜᱩ ᱵᱩᱨᱩ ᱟᱨ ᱟᱡᱚᱫᱤᱭᱟᱹ ᱵᱩᱨᱩ ᱫᱚ ᱟᱹᱰᱤ ᱜᱮ ᱫᱟᱢᱟᱱᱟ, ᱟᱹᱰᱤ ᱜᱮ ᱤᱢᱯᱚᱨᱴᱮᱱᱴ, ᱟᱹᱰᱤ ᱜᱮ ᱳᱭᱛᱤᱦᱟᱥᱤᱠ, ᱟᱹᱰᱤ ᱜᱮ ᱫᱷᱟᱨᱢᱤᱠ ᱥᱟᱢᱟᱡᱤᱠ ᱤᱛᱤᱦᱟᱥ ᱛᱟᱵᱚ ᱢᱮᱱᱟᱜᱼᱟ᱾ ᱚᱱᱟ ᱥᱟᱶ ᱥᱟᱶᱛᱮ ᱯᱨᱚᱛᱷᱚᱢ ᱞᱚᱵᱤᱨ ᱨᱮᱭᱟᱜ ᱠᱟᱛᱷᱟ ᱡᱟᱦᱟᱸ ᱨᱟᱠᱟᱵ ᱮᱱᱟ, ᱯᱨᱚᱛᱷᱚᱢ ᱞᱚᱵᱤᱨ ᱫᱚ ᱟᱵᱚᱣᱟᱜ ᱡᱟᱦᱟᱸ ᱚᱱᱟ ᱜᱮᱡᱮᱴᱤᱭᱟᱨ ᱵᱚᱱ ᱧᱮᱞ ᱞᱮᱠᱷᱟᱱ, ᱤᱧ ᱫᱚ ᱵᱟᱹᱧ ᱢᱮᱱᱮᱫᱼᱟ, ᱰᱚᱠᱩᱢᱮᱱᱴ ᱮ ᱢᱮᱱᱮᱫᱼᱟ, ᱯᱨᱚᱛᱷᱚᱢ ᱡᱟᱦᱟᱸ ᱞᱚᱵᱤᱨ ᱨᱮᱭᱟᱜ ᱫᱚᱨᱵᱟᱨ ᱫᱚ ᱢᱟᱨᱟᱝ ᱵᱩᱨᱩ ᱨᱮ ᱦᱩᱭᱱᱟ᱾ ᱟᱹᱰᱤ ᱦᱚᱲ ᱫᱚᱠᱚ ᱢᱮᱱᱟ ᱞᱚᱵᱤᱨ ᱢᱟᱱᱮ ᱫᱚ ᱫᱚᱨᱵᱟᱨ᱾ ᱟᱹᱰᱤ ᱦᱚᱲᱟᱜ ᱱᱚᱣᱟ ᱠᱚᱱᱥᱮᱯᱴ ᱢᱮᱱᱟᱜᱼᱟ, ᱞᱚᱵᱤᱨ ᱢᱟᱱᱮ ᱫᱚ ᱫᱚᱨᱵᱟᱨ᱾ ᱫᱚᱨᱵᱟᱨ ᱫᱚ ᱵᱟᱝ ᱠᱟᱱᱟ, ᱞᱚᱵᱤᱨ ᱢᱟᱱᱮ ᱚᱱᱟ ᱥᱩᱢᱩᱝ ᱫᱚ ᱵᱟᱝ ᱠᱟᱱᱟ᱾ ᱞᱚ ᱵᱤᱨ ᱨᱮᱫᱚ ᱩᱱ ᱡᱚᱠᱷᱚᱱ ᱛᱟᱦᱮᱱ ᱛᱟᱦᱮᱸᱫ, ᱩᱱ ᱚᱱᱟ ᱵᱮᱲᱟ ᱨᱮ ᱦᱚᱲ ᱢᱟᱹᱱᱢᱤ ᱛᱟᱲᱟᱢ ᱛᱮᱠᱚ ᱥᱮᱴᱮᱨᱚᱜ ᱛᱟᱦᱮᱸᱫ, ᱜᱟᱹᱰᱤ ᱜᱷᱚᱲᱟ ᱨᱮ ᱵᱟᱭ ᱛᱟᱦᱮᱸ ᱠᱟᱱᱟ᱾ ᱟᱫᱚ ᱚᱠᱟ ᱚᱠᱟ ᱫᱤᱥᱚᱢ ᱨᱮ ᱚᱠᱟ ᱚᱠᱟ ᱚᱵᱚᱥᱛᱷᱟ ᱟᱵᱚ ᱥᱟᱱᱛᱟᱲ ᱥᱟᱶᱛᱟ ᱠᱚᱣᱟᱜ, ᱱᱚᱣᱟ ᱦᱚᱸᱠᱚ ᱟᱪᱟᱨ ᱵᱤᱪᱟᱹᱨ ᱛᱟᱦᱮᱸᱫ, ᱡᱟᱦᱟᱸ ᱫᱚ ᱱᱤᱛᱚᱜ ᱡᱟᱦᱟᱸ ᱞᱮᱠᱟ ᱵᱚᱱ ᱢᱮᱱᱟ ᱵᱤᱫᱷᱟᱱ ᱥᱚᱵᱷᱟ, ᱚᱱᱟ ᱫᱚ ᱢᱤᱫᱴᱤᱡ ᱮᱥᱮᱢᱵᱞᱤ ᱠᱟᱱ ᱛᱟᱵᱚᱱᱟ, ᱚᱸᱰᱮ ᱫᱚ ᱟᱪᱟᱨ ᱵᱤᱪᱟᱹᱨ ᱠᱟᱛᱷᱟ᱾ ᱡᱟᱦᱟᱸ ᱜᱮ ᱱᱤᱛᱚᱜ ᱥᱤᱠᱟᱱᱫᱟᱨ ᱵᱟᱹᱵᱩ ᱛᱤᱠᱤᱱ ᱢᱮᱱ ᱠᱮᱜᱼᱟ ᱡᱮ ᱚᱱᱟ ᱫᱚ ᱵᱟᱝ ᱫᱚ ᱪᱟᱢᱯᱟ ᱫᱤᱥᱚᱢ, ᱵᱟᱝ ᱫᱚ ᱥᱤᱠᱟᱹᱨ ᱫᱤᱥᱚᱢ᱾ ᱟᱹᱞᱤᱧ ᱞᱤᱧ ᱪᱷᱩᱴᱟᱹᱣ ᱟᱠᱟᱱᱟ, ᱡᱩᱫᱤ ᱞᱩᱜᱩ ᱵᱟᱵᱟ ᱞᱩᱜᱩ ᱟᱭᱳᱣᱟᱜ ᱛᱷᱩᱢ ᱫᱟᱲᱮ ᱛᱟᱦᱮᱱᱟ, ᱟᱵᱚᱣᱟᱜ ᱢᱟᱨᱮ ᱫᱤᱥᱚᱢ ᱚᱠᱟ ᱞᱮᱠᱟ ᱛᱟᱦᱮᱸ ᱠᱟᱱᱟ, ᱚᱱᱟ ᱨᱮᱱᱟᱜ ᱢᱮᱯ ᱦᱚᱸᱠᱚ ᱯᱟᱵᱽᱞᱤᱥ ᱢᱟ᱾ ᱛᱚᱵᱮ ᱮᱱᱟᱝ ᱟᱜᱟᱢ ᱫᱤᱱ ᱯᱤᱲᱦᱤ ᱠᱚ ᱵᱩᱡᱷᱟᱹᱣ ᱫᱟᱲᱮᱭᱟᱜᱼᱟ ᱟᱵᱚᱣᱟᱜ ᱦᱤᱥᱴᱨᱤ ᱫᱚ ᱪᱮᱫ ᱠᱟᱱᱟ᱾ ᱡᱟᱦᱟᱸ ᱞᱮᱠᱟ ᱟᱹᱞᱤᱧ ᱞᱤᱧ ᱞᱟᱹᱭ ᱟᱯᱮ ᱠᱟᱱᱟ, ᱟᱵᱚ ᱠᱚ ᱨᱟᱯᱟᱪᱟᱜ ᱠᱟᱱᱟ, ᱟᱵᱚ ᱠᱚ ᱥᱟᱱᱛᱟᱲ ᱠᱟᱱᱟ᱾ ᱢᱮᱱᱠᱷᱟᱱ ᱡᱟᱦᱟᱸ ᱢᱟᱱᱚᱵ ᱥᱟᱥᱛᱨᱚ, ᱡᱟᱦᱟᱸ ᱮᱱᱛᱷᱨᱳᱯᱳᱞᱚᱡᱤ ᱡᱟᱦᱟᱸ ᱠᱚ ᱢᱮᱱᱮᱜᱼᱟ, ᱡᱟᱦᱟᱸ ᱨᱮ ᱮᱠᱥᱯᱟᱨᱴ ᱤᱭᱩ ᱮᱱ ᱢᱟᱹᱡᱷᱤ ᱛᱤᱠᱤᱱ, ᱪᱮ ᱟᱨᱦᱚᱸ ᱵᱟᱝ ᱟᱵᱚ ᱯᱨᱚᱛᱷᱚᱢ ᱫᱤᱥᱚᱢ ᱯᱟᱨᱜᱟᱱᱟ ᱮᱱ ᱮᱱ ᱦᱮᱢᱵᱨᱚᱢ ᱛᱤᱠᱤᱱ, ᱩᱱᱠᱤᱱ ᱦᱚᱸᱠᱚ ᱚᱞ ᱟᱠᱟᱫ ᱚᱥᱴᱨᱤᱠ ᱥᱤᱵᱤᱞᱟᱭᱡᱮᱥᱚᱱ ᱤᱱᱰᱤᱭᱟ᱾ ᱢᱟᱱᱮ ᱟᱵᱚ ᱫᱚ ᱚᱥᱴᱨᱤᱠ ᱜᱨᱩᱯ ᱠᱟᱱᱟ ᱵᱚ᱾